ᱥᱟᱱᱟᱢ ᱠᱚ ᱡᱚᱦᱟᱨ᱾ ᱥᱟᱹᱨᱤᱠᱮᱞ ᱯᱚᱞᱤᱴᱤᱠᱥ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ᱾ ᱵᱷᱟᱹᱜᱤ ᱥᱚᱢᱵᱟᱫ ᱵᱟᱠᱚ ᱟᱸᱡᱚᱢ ᱠᱟᱜ ᱦᱚᱲᱟᱜ ᱪᱮᱫ ᱦᱩᱭᱩᱜᱼᱟ? ᱪᱮᱫ ᱩᱱᱠᱩ ᱱᱚᱨᱚᱠ ᱛᱮᱠᱚ ᱪᱟᱞᱟᱜᱼᱟ? ᱱᱤᱭᱟᱹ ᱢᱤᱫᱴᱮᱱ ᱟᱹᱰᱤ ᱠᱚᱴᱷᱤᱱ ᱥᱟᱣᱟᱞ ᱠᱟᱱᱟ᱾ ᱟᱨ ᱚᱠᱚᱭ ᱚᱵᱤᱥᱣᱟᱥᱤ ᱦᱚᱲ ᱠᱟᱱᱟ ᱠᱚ, ᱡᱟᱫᱟᱛᱟᱨ ᱱᱤᱭᱟᱹ ᱥᱟᱣᱟᱞ ᱩᱱᱠᱩ ᱠᱚ ᱠᱩᱞᱤᱭᱟ᱾ ᱛᱚᱵᱮ ᱛᱮᱦᱮᱧ ᱱᱤᱭᱟᱹ ᱵᱷᱤᱰᱤᱭᱳ ᱨᱮ ᱱᱤᱭᱟᱹ ᱥᱟᱣᱟᱞ ᱨᱮᱱᱟᱜ ᱡᱚᱵᱟᱵ ᱵᱚᱱ ᱥᱮᱸᱫᱽᱨᱟᱭᱟ᱾ ᱥᱟᱹᱨᱤᱜᱮ ᱚᱠᱚᱭ ᱚᱵᱤᱥᱣᱟᱥᱤ ᱦᱚᱲ ᱱᱤᱭᱟᱹ ᱠᱚᱥᱪᱮᱱ ᱟᱹᱜᱩ ᱠᱟᱛᱮ ᱠᱚ ᱢᱮᱱᱮᱫ ᱠᱟᱱᱟ, ᱵᱤᱨ ᱵᱷᱤᱛᱨᱤ ᱨᱮ ᱡᱚᱱᱡᱟᱛᱤ ᱠᱚᱠᱚ ᱛᱟᱦᱮᱱ ᱠᱟᱱᱟ, ᱟᱹᱫᱤᱵᱟᱹᱥᱤ ᱠᱚᱠᱚ ᱛᱟᱦᱮᱱ ᱠᱟᱱᱟ, ᱡᱟᱦᱟᱸᱭ ᱦᱚᱲ ᱫᱚ ᱚᱸᱰᱮ ᱵᱟᱠᱚ ᱥᱮᱴᱮᱨ ᱫᱟᱲᱮᱭᱟᱜ, ᱤᱥᱚᱨᱟᱜ ᱠᱟᱛᱷᱟ ᱚᱸᱰᱮ ᱵᱟᱝ ᱥᱮᱴᱮᱨ ᱫᱟᱲᱮᱭᱟᱜ, ᱥᱮ ᱡᱟᱦᱟᱱ ᱢᱤᱥᱱᱟᱨᱤ ᱦᱚᱸ ᱚᱸᱰᱮ ᱵᱟᱠᱚ ᱪᱟᱞᱟᱣ ᱫᱟᱲᱮᱭᱟᱜ ᱠᱟᱱ ᱠᱷᱟᱡ, ᱠᱟᱛᱷᱟ ᱵᱟᱠᱚ ᱤᱫᱤ ᱫᱟᱲᱮᱭᱟᱜ ᱠᱟᱱ ᱠᱷᱟᱡ, ᱵᱷᱟᱜᱮ ᱥᱚᱢᱵᱟᱫ ᱩᱱᱠᱩ ᱴᱷᱮᱱ ᱵᱟᱝ ᱯᱳᱸᱣᱪᱷᱟᱣ ᱠᱟᱱ ᱠᱷᱟᱡ, ᱡᱤᱥᱩ ᱢᱟᱹᱥᱤ ᱵᱟᱠᱚ ᱟᱸᱜᱚᱪ ᱠᱟᱫᱮ ᱠᱷᱟᱡ, ᱪᱮᱫ ᱩᱱᱠᱩ ᱚᱸᱰᱮᱱ ᱠᱚ ᱦᱚᱲ ᱠᱚ ᱜᱚᱡ ᱞᱮᱱ ᱠᱷᱟᱡ ᱩᱱᱠᱩᱣᱟᱜ ᱪᱮᱫ ᱦᱩᱭᱩᱜ ᱛᱟᱠᱚᱣᱟ? ᱪᱮᱫ ᱩᱱᱠᱩ ᱫᱚ ᱱᱚᱨᱚᱠ ᱛᱮᱠᱚ ᱪᱟᱞᱟᱜᱼᱟ? ᱟᱨ ᱱᱚᱨᱚᱠ ᱛᱮᱠᱚ ᱪᱟᱞᱟᱜ ᱠᱷᱟᱡ ᱱᱤᱭᱟᱹ ᱢᱟ ᱢᱤᱫᱴᱮᱱ ᱟᱹᱰᱤ ᱚᱱᱭᱟᱭ ᱨᱮᱱᱟᱜ ᱠᱟᱛᱷᱟ ᱠᱟᱱᱟ᱾ ᱪᱮᱫᱟᱜ ᱡᱮ ᱩᱱᱠᱩ ᱫᱚ ᱵᱟᱝ ᱫᱚ ᱪᱟᱱᱥ ᱠᱚ ᱧᱟᱢ ᱞᱮᱫ ᱵᱷᱟᱜᱮ ᱥᱚᱢᱵᱟᱫ ᱟᱸᱡᱚᱢ ᱨᱮᱭᱟᱜ, ᱵᱟᱝ ᱫᱚ ᱡᱤᱥᱩ ᱢᱟᱹᱥᱤ ᱠᱚ ᱟᱸᱜᱚᱪ ᱫᱟᱲᱮᱭᱟᱫᱮ᱾ ᱛᱮᱦᱮᱧ ᱱᱤᱭᱟᱹ ᱵᱷᱤᱰᱤᱭᱳ ᱨᱮ ᱱᱤᱭᱟᱹ ᱥᱟᱣᱟᱞ ᱨᱮᱱᱟᱜ ᱡᱚᱵᱟᱵ ᱵᱚᱱ ᱥᱮᱸᱫᱽᱨᱟᱭᱟ᱾ ᱢᱤᱫᱴᱮᱱ ᱠᱨᱤᱥᱪᱟᱱ ᱯᱨᱚᱪᱟᱨᱚᱠ ᱮ ᱛᱟᱦᱮᱸ ᱠᱟᱱᱟ, ᱟᱢᱮᱨᱤᱠᱟ ᱠᱷᱚᱱ ᱦᱮᱡ ᱞᱮᱱᱟ, ᱡᱚᱱ ᱮᱞᱮᱱ ᱪᱟᱣ, 26 ᱥᱟᱞ ᱨᱮᱱ ᱜᱮ ᱛᱟᱦᱮᱸ ᱠᱟᱱᱟ᱾ ᱩᱱᱤ ᱱᱚᱝᱠᱟᱱᱟᱜ ᱠᱟᱛᱷᱟ ᱵᱟᱰᱟᱭ ᱠᱟᱛᱮ ᱜᱮ, ᱟᱸᱡᱚᱢ ᱠᱟᱛᱮ ᱜᱮ ᱩᱱᱤ ᱦᱚᱸ ᱱᱤᱭᱟᱹ ᱵᱷᱟᱨᱚᱛ ᱫᱤᱥᱚᱢ ᱛᱮ ᱦᱮᱡ ᱮᱱᱟ᱾ ᱟᱨ ᱵᱷᱟᱨᱚᱛ ᱫᱤᱥᱚᱢ ᱨᱮᱱᱟᱜ ᱚᱠᱟ ᱵᱷᱟᱨᱚᱛ ᱥᱚᱨᱠᱟᱨ ᱫᱣᱟᱨᱟ ᱵᱮᱱ ᱠᱟᱫᱟ ᱠᱚ, ᱢᱚᱛᱞᱚᱵ ᱚᱸᱰᱮ ᱪᱟᱞᱟᱜ ᱢᱟᱱᱟ ᱜᱮᱭᱟ, ᱚᱱᱟ ᱟᱭᱞᱮᱱᱰ ᱠᱟᱱᱟ ᱱᱚᱨᱛᱷ ᱥᱮᱱᱴᱤᱱᱮᱞ ᱟᱭᱞᱮᱱᱰ, ᱡᱚ ᱟᱱᱰᱟᱢᱟᱱ ᱨᱮ ᱢᱮᱱᱟᱜᱼᱟ᱾ ᱚᱸᱰᱮ ᱩᱱᱤ ᱫᱚᱭ ᱪᱟᱞᱟᱣᱱᱟ, ᱡᱚᱵᱠᱤ ᱚᱸᱰᱮ ᱪᱟᱞᱟᱜ ᱤᱞᱤᱜᱟᱞ ᱜᱮᱭᱟ, ᱢᱮᱱᱠᱷᱟᱱ ᱩᱱᱤ ᱮᱱᱦᱚᱸ 25,000 ᱜᱷᱩᱥ ᱮᱢ ᱠᱟᱛᱮ ᱮ ᱪᱟᱞᱟᱣᱱᱟ᱾ ᱟᱨ ᱩᱱᱤ ᱵᱟᱭ ᱵᱟᱰᱟᱭᱟ, ᱪᱮᱫᱟᱜ ᱡᱮ ᱥᱮᱱᱴᱤᱱᱮᱞ ᱟᱭᱞᱮᱱᱰ ᱨᱮ ᱢᱮᱱᱟᱜ ᱠᱚ ᱦᱚᱲ, ᱡᱮ ᱚᱸᱰᱮᱱ ᱠᱚ ᱡᱚᱱᱡᱟᱛᱤ ᱠᱟᱱᱟ ᱠᱚ, ᱚᱸᱰᱮᱱ ᱠᱚ ᱟᱹᱫᱤᱵᱟᱹᱥᱤ ᱠᱟᱱᱟ ᱠᱚ, ᱩᱱᱠᱩ ᱥᱚᱸᱜᱮ ᱠᱳᱭ ᱠᱚᱱᱴᱟᱠᱴ ᱜᱮ ᱦᱚᱲᱟᱜ ᱵᱟᱝ ᱦᱩᱭ ᱠᱟᱱᱟ᱾ ᱢᱮᱱᱠᱷᱟᱱ ᱮᱱᱦᱚᱸ ᱩᱱᱤ ᱫᱚ ᱡᱚᱵᱚᱨᱡᱚᱥᱛᱤ ᱪᱟᱞᱟᱣᱱᱟ᱾ ᱟᱨ ᱵᱟᱭ ᱵᱟᱰᱟᱭᱟ ᱚᱸᱰᱮᱱᱟᱜ ᱵᱷᱟᱥᱟ ᱪᱮᱫ ᱠᱟᱱᱟ, ᱚᱸᱰᱮ ᱪᱮᱫ ᱞᱮᱝᱜᱩᱭᱮᱡᱽ ᱠᱚ ᱨᱚᱲ ᱮᱫᱟ, ᱥᱮ ᱩᱱᱠᱩ ᱠᱚ ᱯᱟᱲᱦᱟᱣ ᱠᱟᱱᱟ ᱥᱮ ᱵᱟᱠᱚ ᱯᱟᱲᱦᱟᱣ ᱠᱟᱱᱟ᱾ ᱢᱮᱱᱠᱷᱟᱱ ᱩᱱᱤᱭᱟᱜ ᱜᱟᱹᱞᱛᱤ ᱱᱤᱭᱟᱹ ᱠᱟᱱᱟ ᱡᱮ ᱩᱱᱤ ᱪᱟᱞᱟᱣᱱᱟ ᱟᱨ ᱵᱟᱭᱵᱮᱞ ᱮᱢᱟ ᱠᱚ ᱨᱮᱱᱟᱜ ᱮ ᱠᱳᱥᱤᱥ ᱠᱮᱫᱟ, ᱢᱮᱱᱠᱷᱟᱱ ᱱᱚᱛᱤᱡᱟ ᱫᱚ ᱦᱩᱭᱱᱟ ᱩᱱᱤ ᱫᱚ ᱱᱚᱵᱷᱮᱢᱵᱚᱨ 2018 ᱨᱮ ᱩᱱᱤ ᱫᱚᱭ ᱜᱚᱡ ᱦᱚᱪᱚᱭᱮᱱᱟ᱾ ᱟᱫᱚ ᱢᱮᱱᱠᱷᱟᱱ ᱥᱟᱣᱟᱞ ᱫᱚ ᱱᱤᱭᱟᱹ ᱠᱟᱱ ᱜᱮᱭᱟ ᱡᱮ ᱥᱟᱹᱨᱤᱜᱮ ᱚᱱᱠᱟᱱ ᱠᱚ ᱡᱚᱱᱡᱟᱛᱤ ᱚᱠᱚᱭ ᱴᱷᱮᱱ ᱠᱟᱛᱷᱟ ᱵᱟᱝ ᱪᱟᱞᱟᱣ ᱠᱟᱱ ᱩᱱᱠᱩᱣᱟᱜ ᱪᱮᱫ ᱦᱩᱭᱩᱜᱼᱟ? ᱛᱚᱵᱮ ᱛᱮᱦᱮᱧ ᱱᱤᱭᱟᱹ ᱪᱷᱚᱴᱤ ᱵᱤᱱᱫᱩ ᱵᱚᱱ ᱧᱮᱞᱟ ᱟᱨ ᱥᱟᱣᱟᱞ ᱨᱮᱱᱟᱜ ᱡᱚᱵᱟᱵ ᱵᱚᱱ ᱥᱮᱸᱫᱽᱨᱟᱭᱟ᱾ ᱯᱟᱦᱞᱟ ᱵᱤᱱᱫᱩ ᱫᱚ ᱦᱩᱭᱩᱜ ᱠᱟᱱᱟ, ᱤᱥᱚᱨ ᱫᱚ ᱥᱚᱱᱚᱛ ᱜᱮᱭᱟᱭ ᱟᱨ ᱱᱮᱭᱟᱭᱤ ᱠᱟᱱᱟᱭ, ᱢᱚᱛᱞᱚᱵ ᱵᱤᱪᱟᱹᱨᱤ ᱠᱟᱱᱟᱭ᱾ ᱢᱩᱥᱮ ᱱᱟᱵᱤ ᱢᱮᱱᱫᱟ ᱮᱠᱥᱚᱰᱟᱥ 15 ᱚᱫᱷᱭᱟᱭ 11 ᱨᱮ, ᱤᱥᱚᱨ ᱫᱚᱭ ᱥᱚᱱᱚᱛ ᱜᱮᱭᱟ, ᱴᱷᱚᱱᱚᱠᱤ ᱠᱟᱱᱟᱭ ᱟᱨ ᱥᱟᱨᱦᱟᱣ ᱞᱮᱠ ᱠᱟᱱᱟᱭ, ᱩᱱᱤ ᱞᱮᱠᱟ ᱫᱚ ᱚᱠᱚᱭ ᱦᱚᱸ ᱵᱟᱹᱱᱩᱜ ᱠᱚᱣᱟ ᱫᱷᱟᱹᱨᱛᱤ ᱨᱮ᱾ ᱟᱫᱚ ᱤᱥᱚᱨ ᱜᱮ ᱡᱚᱛᱚ ᱦᱚᱲ ᱪᱟᱱᱥ ᱮ ᱮᱢᱟ ᱠᱚ ᱠᱟᱱᱟ ᱠᱟᱛᱷᱟ ᱟᱸᱡᱚᱢ ᱨᱮᱭᱟᱜ, ᱠᱟᱛᱷᱟ ᱵᱟᱲᱟᱭ ᱨᱮᱭᱟᱜ, ᱤᱥᱚᱨᱟᱜ ᱠᱟᱛᱷᱟ ᱤᱥᱚᱨ ᱵᱟᱲᱟᱭ ᱞᱟᱹᱜᱤᱫ᱾ ᱱᱤᱭᱟᱹ ᱠᱟᱛᱷᱟ ᱟᱵᱨᱟᱦᱟᱢ ᱦᱚᱸᱭ ᱢᱮᱱᱫᱟ, ᱡᱮᱱᱮᱥᱤᱥ ᱨᱮᱭᱟᱜ ᱯᱩᱛᱷᱤ, ᱚᱱᱟ ᱨᱮᱭᱟᱜ 18 ᱚᱫᱷᱭᱟᱭ 25 ᱯᱚᱫ ᱨᱮ, ᱫᱷᱟᱹᱨᱛᱤ ᱨᱮᱱ ᱵᱤᱪᱟᱹᱨᱤ ᱫᱚ ᱪᱮᱫ ᱦᱚᱠ ᱨᱮᱭᱟᱜ ᱵᱟᱭ ᱵᱤᱪᱟᱹᱨᱟ? ᱤᱥᱚᱨ ᱫᱚ ᱥᱟᱱᱟᱢ ᱢᱟᱱᱣᱟ ᱠᱚᱣᱟᱜ ᱮ ᱵᱤᱪᱟᱹᱨᱟ ᱟᱨ ᱥᱟᱱᱟᱢ ᱦᱚᱲ ᱜᱮ ᱵᱤᱪᱟᱹᱨ ᱨᱟᱦᱟ ᱨᱮ ᱪᱟᱱᱥ ᱮ ᱮᱢᱟ ᱠᱚᱣᱟ ᱡᱮ ᱩᱱᱤ ᱤᱥᱚᱨ ᱠᱚ ᱵᱟᱰᱟᱭ ᱫᱟᱲᱮ, ᱩᱱᱤ ᱟᱨ ᱵᱟᱧᱪᱟᱣ ᱠᱚ ᱧᱟᱢ ᱫᱟᱲᱮᱭᱟᱜ᱾ ᱫᱚᱥᱨᱟ ᱯᱚᱭᱮᱱᱴ ᱦᱩᱭᱩᱜ ᱠᱟᱱᱟ, ᱤᱥᱚᱨ ᱥᱟᱱᱟᱢ ᱫᱟᱲᱮᱭᱟᱱᱤᱡ ᱟᱨ ᱥᱟᱱᱟᱢ ᱵᱟᱰᱟᱭᱟᱱᱤᱡ ᱠᱟᱱᱟᱭ᱾ ᱯᱨᱮᱨᱤᱛ ᱯᱚᱞᱩᱥ ᱚᱯᱚᱥᱛᱚᱞ ᱠᱚᱣᱟᱜ ᱠᱟᱹᱢᱤ, ᱚᱱᱟ ᱨᱮᱱᱟᱜ 17 ᱚᱫᱷᱭᱟᱭ 26 ᱟᱨ 27 ᱯᱚᱫ ᱨᱮ ᱪᱮᱫ ᱮ ᱢᱮᱱᱮᱫ ᱠᱟᱱᱟ, ᱫᱮᱵᱚᱱ ᱯᱟᱲᱦᱟᱣᱟ᱾ ᱩᱱᱤ ᱫᱚ ᱢᱤᱫᱴᱮᱱ ᱢᱟᱱᱣᱟ ᱠᱷᱚᱱ ᱥᱟᱱᱟᱢ ᱡᱟᱹᱛ ᱨᱮᱱ ᱦᱚᱲ ᱠᱚᱭ ᱥᱤᱨᱡᱟᱹᱣ ᱟᱠᱟᱫ ᱠᱚᱣᱟ, ᱡᱮᱢᱚᱱ ᱜᱚᱴᱟ ᱫᱷᱟᱹᱨᱛᱤ ᱨᱮ ᱠᱚ ᱜᱤᱨᱟᱹᱵᱟᱥᱚᱜ᱾ ᱩᱱᱠᱩ ᱫᱚ ᱛᱤᱱ ᱨᱮ ᱚᱠᱟ ᱠᱚᱨᱮ ᱠᱚ ᱜᱤᱨᱟᱹᱵᱟᱥᱚᱜᱼᱟ, ᱚᱱᱟ ᱦᱚᱸ ᱟᱭᱟᱜ ᱥᱟᱱᱟ ᱞᱮᱠᱟᱛᱮ ᱜᱚᱴᱟ ᱫᱚᱦᱚ ᱟᱠᱟᱫᱟ᱾ ᱤᱥᱚᱨ ᱫᱚᱭ ᱱᱚᱣᱟᱭ ᱠᱟᱹᱢᱤ ᱠᱮᱫᱟ, ᱡᱮᱢᱚᱱ ᱢᱟᱱᱣᱟ ᱠᱚ ᱴᱟᱢᱰᱟᱹᱣ ᱛᱮ ᱩᱱᱤᱭᱟᱜ ᱧᱟᱢ ᱵᱟᱲᱟᱭᱟ, ᱢᱮᱱᱠᱷᱟᱱ ᱥᱟᱹᱨᱤᱜᱮ ᱟᱵᱚ ᱠᱷᱚᱱ ᱥᱟᱺᱜᱤᱧ ᱨᱮᱫᱚ ᱵᱟᱹᱱᱩᱭ ᱜᱮᱭᱟ᱾ ᱤᱥᱚᱨ ᱫᱚ ᱱᱤᱭᱟᱹ ᱫᱷᱟᱹᱨᱛᱤ ᱥᱤᱨᱡᱟᱹᱣ ᱟᱠᱟᱫ ᱠᱚᱛᱮ ᱟᱡᱨᱮᱱ ᱦᱚᱲ ᱠᱚᱭ ᱵᱟᱰᱟᱭ ᱟᱠᱟᱫ ᱠᱚᱣᱟ, ᱛᱤᱱᱟᱹᱜ ᱚᱠᱟ ᱠᱚᱨᱮ ᱢᱮᱱᱟᱜ ᱠᱚᱣᱟ, ᱚᱠᱟ ᱡᱟᱭᱜᱟ ᱠᱚᱨᱮ ᱢᱮᱱᱟᱜ ᱠᱚᱣᱟ᱾ ᱟᱨ ᱩᱱᱤ ᱢᱚᱱᱮ ᱡᱚᱝᱟᱜ ᱠᱟᱱᱟ ᱡᱮ ᱤᱥᱚᱨ ᱠᱚ ᱵᱟᱰᱟᱭ, ᱩᱱᱤ ᱠᱚ ᱵᱟᱰᱟᱭ, ᱟᱨ ᱚᱠᱟ ᱫᱟᱲᱮ ᱢᱮᱱᱟᱜ, ᱵᱟᱧᱪᱟᱣ ᱨᱮᱭᱟᱜ ᱫᱟᱲᱮ, ᱚᱱᱟ ᱠᱷᱚᱡ ᱡᱮᱢᱚᱱ ᱥᱟᱺᱜᱤᱧ ᱛᱮ ᱵᱟᱠᱚ ᱪᱟᱞᱟᱜ, ᱵᱟᱧᱪᱟᱣ ᱠᱚ ᱧᱟᱢ᱾ ᱛᱮᱥᱟᱨᱟᱜ ᱦᱩᱭᱩᱜ ᱠᱟᱱᱟ, ᱤᱥᱚᱨ ᱟᱡᱛᱮ ᱯᱨᱚᱠᱨᱤᱛᱤ ᱨᱮ ᱯᱨᱚᱜᱚᱴ ᱠᱟᱫᱟ, ᱢᱚᱛᱞᱚᱵ ᱱᱤᱭᱟᱹ ᱫᱚ ᱠᱟᱱᱟ ᱱᱮᱪᱟᱨᱟᱞ ᱨᱮᱵᱷᱤᱞᱮᱥᱚᱱ, ᱢᱚᱛᱞᱚᱵ ᱤᱱᱟᱹ ᱯᱨᱚᱠᱨᱤᱛᱤ ᱨᱮ ᱡᱮᱵᱚᱱ ᱧᱮᱞᱮᱫ ᱠᱟᱱ, ᱩᱱᱤ ᱫᱚ ᱤᱥᱚᱨ ᱵᱟᱜᱮ ᱥᱚᱫᱚᱨ ᱠᱟᱫᱟ᱾ ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱭᱟᱜ 1 ᱚᱫᱷᱭᱟᱭ 20 ᱯᱚᱫ ᱨᱮ ᱱᱚᱝᱠᱟ ᱚᱞ ᱟᱠᱟᱱᱟ, ᱤᱥᱚᱨᱟᱜ ᱚᱠᱟ ᱜᱩᱱ ᱢᱮᱫ ᱛᱮ ᱵᱟᱝ ᱧᱮᱞᱚᱜ ᱠᱟᱱ, ᱢᱮᱛᱟᱜ ᱢᱮ ᱩᱱᱤᱭᱟᱜ ᱡᱟᱭᱡᱩᱜᱽ ᱨᱮᱭᱟᱜ ᱫᱟᱲᱮ ᱟᱨ ᱩᱱᱤᱭᱟᱜ ᱤᱥᱚᱨ ᱛᱮᱫ ᱫᱚ ᱥᱤᱨᱡᱚᱱ ᱨᱮᱭᱟᱜ ᱮᱛᱚᱦᱚᱵ ᱠᱷᱚᱱ ᱜᱮ ᱯᱩᱥᱴᱟᱹᱣ ᱛᱮ ᱥᱚᱫᱚᱨ ᱜᱮᱭᱟ᱾ ᱩᱱᱤᱭᱟᱜ ᱥᱤᱨᱡᱚᱱ ᱠᱷᱚᱱ ᱜᱮ ᱢᱟᱱᱣᱟ ᱫᱚ ᱵᱮᱥ ᱚᱠᱚᱡ ᱛᱮ ᱩᱱᱠᱩ ᱧᱮᱞ ᱩᱨᱩᱢ ᱮᱫᱟ ᱟᱨ ᱠᱚ ᱵᱩᱡᱷᱟᱹᱣ ᱮᱫᱟ ᱫᱟᱲᱮᱭᱟᱜ ᱠᱟᱱᱟ᱾ ᱱᱤᱭᱟᱹ ᱛᱟᱭᱚᱢ ᱢᱟᱱᱣᱟ ᱠᱚᱣᱟᱜ ᱟᱨ ᱡᱟᱦᱟᱱ ᱟᱸᱰᱩᱝ ᱛᱮᱭᱟᱜ ᱫᱚ ᱚᱦᱚ ᱛᱟᱦᱮᱸ ᱞᱮᱱᱟ᱾ ᱱᱚᱰᱮ ᱵᱚᱱ ᱧᱮᱞ ᱠᱮᱫᱟ ᱡᱮ ᱥᱟᱹᱨᱤᱜᱮ ᱡᱚ ᱯᱨᱚᱠᱨᱤᱛᱤ ᱨᱟᱹᱱᱤ ᱥᱚᱫᱚᱨ ᱟᱠᱟᱫ ᱥᱟᱱᱟᱢ ᱞᱮᱠᱟᱛᱮ ᱥᱟᱱᱟᱢ ᱟᱵᱚ ᱢᱮᱫ ᱛᱮᱦᱚᱸ ᱵᱚᱱ ᱧᱮᱞ ᱧᱟᱢ ᱫᱟᱲᱮᱭᱟᱜ ᱠᱟᱱᱟ᱾ ᱟᱫᱚ ᱟᱵᱚ ᱴᱷᱮᱡ ᱡᱟᱦᱟᱸ ᱱᱚᱝᱠᱟᱱᱟᱜ ᱵᱟᱦᱟᱱᱟ ᱵᱟᱹᱱᱩᱜᱼᱟ ᱡᱮ ᱤᱥᱚᱨ ᱵᱟᱭ ᱥᱚᱫᱚᱨ ᱠᱟᱱᱟ ᱢᱮᱱᱛᱮ᱾ ᱚᱱᱠᱟᱜᱮ ᱟᱵᱚ ᱢᱚᱱᱮ ᱨᱮᱦᱚᱸ, ᱟᱜᱟᱨ ᱨᱳᱢᱤ ᱠᱚ ᱞᱟᱹᱜᱤᱫ ᱯᱚᱞ ᱟᱯᱚᱥᱛᱚᱞ ᱪᱤᱴᱷᱤ ᱚᱱᱟ ᱨᱮᱭᱟᱜ 2 ᱚᱫᱷᱭᱟᱭ 15 ᱨᱮᱵᱚᱱ ᱧᱮᱞ ᱞᱮᱠᱷᱟᱡ, ᱚᱸᱰᱮ ᱚᱞ ᱟᱠᱟᱱᱟ ᱡᱮ ᱟᱵᱚ ᱢᱚᱱᱮ ᱨᱮ ᱛᱤᱱᱟᱹᱜ ᱦᱚᱲ ᱢᱮᱱᱟᱜ ᱠᱚ, ᱥᱟᱱᱟᱢ ᱢᱟᱱᱣᱟ ᱠᱚ ᱢᱚᱱᱮ ᱨᱮ ᱟᱭᱟᱜ ᱟᱹᱱ ᱟᱹᱨᱤ ᱥᱟᱱᱟᱢ ᱦᱚᱲᱮ ᱮᱢ ᱟᱠᱟᱣᱟᱫ ᱠᱚᱣᱟ, ᱡᱮᱢᱚᱱ ᱚᱱᱠᱟ ᱛᱮᱠᱚ ᱪᱟᱞᱟᱣ ᱫᱟᱲᱮᱭᱟᱜ, ᱚᱱᱟ ᱟᱹᱱ ᱞᱮᱠᱟ ᱛᱮᱠᱚ ᱪᱟᱞᱟᱣ ᱫᱟᱲᱮᱭᱟᱜ᱾ ᱯᱩᱱᱟᱜ ᱫᱚ ᱦᱩᱭᱩᱜ ᱠᱟᱱᱟ, ᱤᱥᱚᱨ ᱥᱟᱹᱨᱤᱭᱟᱜ ᱫᱚ ᱵᱟᱭᱵᱮᱞ ᱦᱚᱛᱮ ᱛᱮᱭ ᱥᱚᱫᱚᱨ ᱠᱟᱫᱟ ᱟᱨ ᱥᱟᱱᱟᱢ ᱢᱟᱱᱣᱟ ᱠᱚ ᱢᱚᱱᱮ ᱟᱹᱪᱩᱨ ᱞᱟᱹᱜᱤᱫ ᱮ ᱦᱚᱦᱚ ᱟᱠᱟᱣᱟᱫ ᱠᱚᱣᱟ᱾ ᱟᱵᱚ ᱟᱯᱚᱥᱛᱚᱞ ᱠᱚᱣᱟᱜ ᱠᱟᱹᱢᱤ, ᱚᱱᱟ ᱨᱮᱭᱟᱜ 17 ᱚᱫᱷᱭᱟᱭ 30 ᱟᱨ 31 ᱯᱚᱫ ᱨᱮᱵᱚᱱ ᱯᱟᱲᱦᱟᱣ ᱞᱮᱠᱷᱟᱡ ᱚᱸᱰᱮ ᱵᱚᱱ ᱧᱟᱢᱟ, ᱮᱱᱛᱮᱫ ᱥᱮᱫᱟᱭ ᱨᱮᱱ ᱦᱚᱲ ᱫᱚ ᱵᱟᱠᱚ ᱵᱟᱰᱟᱭ ᱠᱟᱱ ᱛᱟᱦᱮᱸ ᱠᱟᱱᱛᱮ ᱤᱥᱚᱨ ᱫᱚ ᱱᱚᱣᱟ ᱠᱚ ᱥᱮᱫ ᱵᱟᱭ ᱵᱮᱸᱜᱮᱫ ᱞᱮᱫᱼᱟ᱾ ᱢᱮᱱᱠᱷᱟᱱ ᱱᱤᱛᱚᱜ ᱩᱱᱤ ᱫᱚ ᱥᱟᱱᱟᱢ ᱡᱟᱭᱜᱟ ᱨᱮ ᱡᱚᱛᱚ ᱦᱚᱲ ᱜᱮ ᱠᱟᱹᱭ ᱠᱷᱚᱱ ᱢᱚᱱ ᱟᱹᱪᱩᱨ ᱞᱟᱹᱜᱤᱫ ᱮ ᱦᱩᱠᱩᱢ ᱟᱠᱚ ᱠᱟᱱᱟ᱾ ᱮᱱᱛᱮ ᱩᱱᱤ ᱫᱚ ᱱᱚᱝᱠᱟᱱ ᱢᱤᱫᱴᱮᱡ ᱫᱤᱱᱮ ᱱᱮᱰᱟᱣ ᱟᱠᱟᱫᱟ, ᱚᱱᱮ ᱚᱱᱟ ᱫᱤᱱ ᱨᱮ ᱟᱡ ᱮ ᱵᱟᱦᱟᱞ ᱟᱠᱟᱫᱮ ᱢᱤᱫᱴᱮᱱ ᱦᱚᱲ ᱦᱚᱛᱮᱛᱮ ᱢᱟᱱᱣᱟ ᱠᱚ ᱫᱷᱚᱨᱚᱢ ᱛᱮᱭᱮ ᱵᱤᱪᱟᱹᱨ ᱠᱚ᱾ ᱩᱱᱤ ᱫᱚ ᱜᱚᱡ ᱠᱚ ᱠᱷᱚᱱᱮ ᱡᱮᱣᱮᱫ ᱵᱮᱨᱮᱫ ᱟᱠᱟᱫᱮ ᱛᱮ ᱥᱟᱱᱟᱢ ᱢᱟᱱᱣᱟ ᱠᱚ ᱴᱷᱮᱱ ᱱᱚᱣᱟᱭ ᱥᱟᱹᱵᱩᱫ ᱟᱠᱟᱫᱟ᱾ ᱱᱚᱰᱮ ᱵᱚᱱ ᱯᱟᱲᱦᱟᱣ ᱠᱮᱫᱟ, ᱱᱚᱰᱮ ᱫᱚ ᱡᱤᱥᱩ ᱢᱟᱹᱥᱤ ᱵᱟᱨᱮᱛᱮ ᱚᱞ ᱟᱠᱟᱱᱟ ᱡᱮ ᱡᱤᱥᱩ ᱢᱟᱹᱥᱤ ᱡᱮᱣᱮᱫ ᱵᱮᱨᱮᱫ ᱠᱮᱫᱮᱭᱟ ᱟᱨ ᱥᱟᱱᱟᱢ ᱦᱚᱲ ᱴᱷᱮᱱᱮ ᱥᱚᱫᱚᱨ ᱟᱠᱟᱫᱮᱭᱟ, ᱪᱮᱫᱟᱜ ᱡᱮ ᱱᱤᱭᱟᱹ ᱫᱚ ᱥᱟᱹᱵᱩᱛ ᱠᱟᱱᱟ ᱡᱮ ᱡᱤᱥᱩ ᱢᱟᱹᱥᱤ ᱡᱮᱣᱮᱫ ᱵᱮᱨᱮᱫ ᱠᱟᱱᱟ᱾ ᱟᱫᱚ ᱟᱵᱚ ᱴᱷᱮᱱ ᱡᱟᱦᱟᱱᱟᱜ ᱵᱟᱦᱟᱱᱟ ᱵᱟᱹᱱᱩᱜᱼᱟ, ᱪᱮᱫᱟᱜ ᱡᱮ ᱤᱥᱚᱨ ᱫᱚ ᱞᱟᱦᱟᱛᱮ ᱚᱱᱠᱟᱱᱟᱜ ᱵᱟᱭ ᱫᱷᱮᱭᱟᱱ ᱟᱠᱟᱫ ᱛᱟᱦᱮᱱᱟ᱾ ᱟᱯᱟᱱ ᱟᱹᱯᱤᱱ ᱦᱚᱲ ᱠᱚ ᱟᱯᱱᱟ ᱟᱯᱱᱟ ᱞᱮᱠᱟ ᱢᱚᱱᱮ ᱞᱮᱠᱟ ᱠᱚ ᱪᱤᱠᱟᱹᱭᱮᱫ ᱠᱟᱱ ᱛᱟᱦᱮᱱᱟ, ᱢᱮᱱᱠᱷᱟᱱ ᱤᱥᱚᱨ ᱫᱚ ᱥᱟᱱᱟᱢ ᱦᱚᱲ ᱠᱚ ᱞᱟᱹᱜᱤᱫ ᱢᱚᱱᱮ ᱟᱹᱪᱩᱨ ᱨᱮᱭᱟᱜ ᱜᱚᱴᱟᱣ ᱠᱟᱫᱟ ᱟᱨ ᱚᱱᱟ ᱤᱭᱟᱹᱛᱮ ᱡᱤᱥᱩ ᱢᱟᱹᱥᱤᱭᱮ ᱠᱩᱞ ᱠᱮᱫᱮᱭᱟ, ᱡᱮᱢᱚᱱ ᱩᱱᱤ ᱦᱚᱛᱮᱛᱮ ᱥᱟᱱᱟᱢ ᱦᱚᱲ ᱵᱟᱧᱪᱟᱣ ᱠᱚ ᱧᱟᱢ ᱫᱟᱲᱮᱭᱟᱜ, ᱚᱠᱚᱭ ᱩᱱᱤ ᱨᱮᱠᱚ ᱵᱤᱥᱣᱟᱹᱥᱚᱜ᱾ ᱢᱚᱬᱮᱭᱟᱜ ᱫᱚ ᱦᱩᱭᱩᱜ ᱠᱟᱱᱟ, ᱡᱤᱥᱩ ᱢᱟᱹᱥᱤ ᱥᱟᱯᱷᱟ ᱛᱮᱭ ᱢᱮᱱᱫᱟ, ᱤᱥᱚᱨ ᱴᱷᱮᱡ ᱥᱮᱴᱮᱨᱚᱜ ᱞᱟᱹᱜᱤᱫ ᱫᱚ ᱡᱤᱥᱩ ᱢᱟᱹᱥᱤ ᱠᱟᱱ ᱜᱮᱭᱟᱭ ᱢᱤᱫᱴᱮᱱ ᱢᱟᱨᱜᱽ, ᱢᱤᱫᱴᱮᱱ ᱨᱟᱥᱛᱟ, ᱢᱤᱫᱴᱮᱱ ᱦᱚᱨ ᱫᱚ᱾ ᱱᱤᱭᱟᱹ ᱟᱵᱚ ᱵᱚᱱ ᱯᱟᱲᱦᱟᱣ ᱫᱟᱲᱮᱭᱟᱜ ᱠᱷᱟᱡ ᱡᱚᱱ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 10 ᱚᱫᱷᱭᱟᱭ 1 ᱯᱚᱫ ᱟᱨ 9 ᱯᱚᱫ ᱨᱮ, ᱟᱨ 14 ᱚᱫᱷᱭᱟᱭ ᱚᱱᱟ ᱨᱮᱱᱟᱜ 6 ᱯᱚᱫ ᱨᱮᱵᱚᱱ ᱧᱮᱞ ᱫᱟᱲᱮᱭᱟᱜᱼᱟ᱾ ᱡᱤᱥᱩ ᱢᱟᱹᱥᱤ ᱪᱷᱟᱰᱟ ᱮᱴᱟᱜ ᱵᱟᱵᱟᱧᱪᱟᱣ ᱫᱚ ᱵᱟᱹᱱᱩᱜ ᱠᱚᱣᱟ᱾ ᱪᱮᱫᱟᱜ ᱡᱮ ᱟᱵᱚ ᱵᱷᱟᱹᱜᱤ ᱥᱚᱢᱵᱟᱫ ᱨᱮᱵᱚᱱ ᱧᱮᱞ ᱞᱮᱠᱷᱟᱡ ᱵᱚᱱ ᱵᱟᱰᱟᱭ ᱫᱟᱲᱮᱭᱟᱜᱼᱟ, ᱡᱚᱱ ᱮ ᱚᱞ ᱟᱠᱟᱫ ᱵᱷᱟᱹᱜᱤ ᱥᱚᱢᱵᱟᱫ ᱚᱱᱟ ᱨᱮᱱᱟᱜ 3 ᱚᱫᱷᱭᱟᱭ, ᱚᱱᱟ ᱨᱮᱱᱟᱜ 18 ᱯᱚᱫ ᱟᱨ 36 ᱯᱚᱫ, ᱡᱚᱱ ᱮ ᱚᱞ ᱟᱠᱟᱫ ᱵᱷᱟᱹᱜᱤ ᱥᱚᱢᱵᱟᱫ 8 ᱚᱫᱷᱭᱟᱭ, ᱚᱱᱟ ᱨᱮᱱᱟᱜ 24 ᱯᱚᱫ, ᱟᱨ ᱟᱯᱚᱥᱛᱚᱞ ᱠᱚᱣᱟᱜ ᱠᱟᱹᱢᱤ 4 ᱚᱫᱷᱭᱟᱭ 12 ᱯᱚᱫ ᱨᱮᱵᱚᱱ ᱧᱮᱞ ᱞᱮᱠᱷᱟᱡ, ᱚᱸᱰᱮ ᱵᱚᱱ ᱧᱮᱞᱟ ᱡᱤᱥᱩ ᱢᱟᱹᱥᱤ ᱪᱷᱟᱰᱟ ᱮᱴᱟᱜ ᱠᱚ ᱵᱟᱵᱟᱧᱪᱟᱣ ᱠᱚᱫᱚ ᱵᱟᱹᱱᱩᱜ ᱠᱚᱣᱟ᱾ ᱟᱨ ᱱᱤᱭᱟᱹ ᱠᱚ ᱞᱟᱹᱜᱤᱫ ᱛᱮ ᱟᱵᱚ ᱪᱮᱫ ᱪᱮᱠᱟ ᱡᱟᱹᱨᱩᱲ ᱠᱟᱱ ᱛᱟᱵᱚᱱᱟ? ᱟᱵᱚ ᱫᱚ ᱵᱤᱥᱣᱟᱹᱥᱚᱜ ᱡᱟᱹᱨᱩᱲ ᱠᱟᱱ ᱛᱟᱵᱚᱱᱟ ᱡᱮ ᱭᱤᱥᱩ ᱢᱟᱹᱥᱤ ᱟᱵᱚᱣᱟᱜ ᱠᱟᱹᱭ ᱞᱟᱹᱜᱤᱫ ᱟᱡ ᱛᱮᱜᱮ ᱫᱟᱲᱮᱭᱮᱱᱟ ᱢᱮᱱᱛᱮ᱾ ᱟᱨ ᱱᱤᱭᱟᱹ ᱠᱟᱛᱷᱟ ᱤᱥᱚᱨᱮ ᱠᱩᱥᱤᱭᱟᱜ ᱠᱟᱱᱟ᱾ ᱟᱜᱟᱨ ᱟᱵᱚ ᱵᱚᱱ ᱵᱤᱥᱣᱟᱹᱥᱚᱜ ᱠᱷᱟᱡ ᱤᱥᱚᱨ ᱵᱟᱭ ᱠᱩᱥᱤᱭᱟᱜᱼᱟ᱾ ᱪᱮᱫᱟᱜ ᱡᱮ ᱤᱵᱨᱤ ᱠᱚ ᱞᱟᱹᱜᱤᱫ ᱪᱤᱴᱷᱤ ᱵᱚᱱ ᱧᱮᱞ ᱠᱷᱟᱡ ᱚᱱᱟ ᱨᱮᱱᱟᱜ 11 ᱚᱫᱷᱭᱟᱭ 6 ᱯᱚᱫ ᱨᱮ ᱚᱸᱰᱮ ᱚᱞ ᱠᱟᱱᱟ, ᱵᱤᱥᱣᱟᱹᱥ ᱵᱮᱜᱚᱨ ᱛᱮ ᱤᱥᱚᱨ ᱠᱩᱥᱤ ᱦᱚᱪᱚᱭ ᱫᱚ ᱵᱟᱝ ᱦᱩᱭ ᱫᱟᱲᱮᱭᱟᱜᱼᱟ᱾ ᱮᱱᱛᱮ ᱤᱥᱚᱨ ᱴᱷᱮᱱ ᱚᱠᱚᱭᱮ ᱪᱟᱞᱟᱜ, ᱩᱱᱤ ᱫᱚ ᱵᱤᱥᱣᱟᱹᱥᱚᱜ ᱦᱩᱭᱩᱜ ᱛᱟᱭᱟ ᱡᱮ ᱤᱥᱚᱨ ᱢᱮᱱᱟᱭᱟ ᱟᱨ ᱩᱱᱤᱭᱟᱜ ᱠᱟᱛᱷᱟ ᱞᱮᱠᱟ ᱪᱟᱞᱟᱜ ᱠᱚ ᱫᱚ ᱩᱱᱤᱭᱟᱜ ᱛᱤ ᱠᱷᱚᱱ ᱠᱩᱲᱟᱹᱭ ᱠᱚ ᱧᱟᱢᱟ᱾ ᱱᱚᱣᱟ ᱵᱚᱱ ᱯᱟᱲᱦᱟᱣ ᱠᱮᱫᱟ ᱟᱨ ᱵᱚᱱ ᱵᱟᱰᱟᱭ ᱠᱮᱫᱟ ᱡᱮ ᱤᱥᱚᱨ ᱴᱷᱮᱡ ᱪᱟᱞᱟᱜ ᱞᱟᱹᱜᱤᱫ ᱫᱚ ᱯᱟᱹᱛᱭᱟᱹᱣ ᱟᱹᱰᱤ ᱡᱟᱹᱨᱩᱲ ᱠᱟᱱ ᱜᱮᱭᱟ, ᱵᱤᱥᱣᱟᱹᱥᱚᱜ ᱟᱹᱰᱤ ᱡᱟᱹᱨᱩᱲ ᱠᱟᱱ ᱜᱮᱭᱟ᱾ ᱟᱨ ᱵᱤᱥᱣᱟᱹᱥ ᱡᱟᱱᱮᱡ ᱜᱮ ᱤᱥᱚᱨ ᱫᱚᱭ ᱠᱩᱥᱤᱜᱼᱟ᱾ ᱫᱚᱥᱟᱨ ᱛᱷᱮᱥᱟᱞᱳᱱᱤᱠᱤ ᱠᱚ ᱚᱱᱟ ᱨᱮᱱᱟᱜ 1 ᱚᱫᱷᱭᱟᱭ 8 ᱯᱚᱫ ᱨᱮ ᱚᱸᱰᱮ ᱵᱚᱱ ᱯᱟᱲᱦᱟᱣ ᱞᱮᱠᱷᱟᱡ ᱱᱚᱸᱰᱮ ᱱᱚᱝᱠᱟ ᱚᱞ ᱠᱟᱱᱟ, ᱚᱠᱚᱭ ᱤᱥᱚᱨ ᱵᱟᱠᱚ ᱵᱟᱰᱟᱭ ᱟᱠᱟᱫᱮ ᱟᱨ ᱯᱨᱚᱵᱷᱩ ᱡᱤᱥᱩ ᱨᱮᱭᱟᱝ ᱵᱷᱟᱜᱮ ᱥᱚᱢᱵᱟᱫ ᱨᱮᱭᱟᱜ ᱠᱟᱛᱷᱟ ᱵᱟᱠᱚ ᱵᱟᱛᱟᱣᱮᱫ ᱠᱟᱱ, ᱩᱱᱨᱮ ᱩᱱᱤ ᱫᱚ ᱩᱱᱠᱩᱭ ᱥᱟᱹᱡᱟᱹᱭ ᱠᱚᱣᱟ᱾ ᱱᱚᱸᱰᱮ ᱫᱚ ᱡᱚᱛᱚ ᱦᱚᱲ ᱞᱟᱹᱜᱤᱫ ᱜᱮ ᱚᱞ ᱟᱠᱟᱱᱟ, ᱚᱠᱚᱭ ᱤᱥᱚᱨ ᱵᱟᱠᱚ ᱵᱟᱰᱟᱭ ᱟᱠᱟᱫᱮ ᱟᱨ ᱚᱠᱚᱭ ᱡᱤᱥᱩ ᱢᱟᱹᱥᱤ ᱨᱮᱱᱟᱜ ᱚᱠᱟ ᱦᱩᱠᱩᱢ ᱠᱟᱱ, ᱚᱠᱟ ᱵᱟᱛᱟᱣ ᱠᱟᱱ, ᱵᱷᱟᱜᱮ ᱥᱚᱢᱵᱟᱫ ᱨᱮ ᱚᱠᱟ ᱚᱞ ᱠᱟᱱ, ᱚᱱᱟ ᱠᱟᱛᱷᱟ ᱵᱟᱠᱚ ᱟᱸᱡᱚᱢᱮᱫ ᱠᱟᱱ ᱦᱚᱲ, ᱥᱟᱱᱟᱢ ᱦᱚᱲ ᱥᱟᱹᱡᱟᱹᱭ ᱠᱚ ᱧᱟᱢᱟ᱾ ᱢᱚᱛᱞᱚᱵ, ᱤᱥᱚᱨ ᱫᱚ ᱚᱠᱚᱭ ᱥᱚᱸᱜᱮ ᱦᱚᱸ ᱵᱟᱭ ᱯᱚᱠᱷᱯᱟᱛ ᱫᱟ᱾ ᱛᱩᱨᱩᱭᱟᱜ ᱯᱚᱭᱮᱱᱴ ᱫᱚ ᱠᱟᱱᱟ, ᱵᱟᱭᱵᱮᱞ ᱥᱟᱯᱷᱟ ᱛᱮ ᱢᱮᱱᱫᱟ, ᱛᱤᱨᱮ ᱤᱥᱚᱨ ᱠᱚ ᱥᱮᱸᱫᱽᱨᱟᱭ ᱜᱮᱭᱟ ᱦᱚᱲ, ᱩᱱ ᱡᱚᱠᱷᱟᱡ ᱠᱚ ᱵᱟᱰᱟᱭ ᱜᱮᱭᱟ᱾ ᱡᱮᱨᱮᱢᱤᱭᱟ ᱱᱟᱵᱤ ᱨᱮᱭᱟᱜ ᱯᱩᱛᱷᱤ, ᱚᱱᱟ ᱨᱮᱭᱟᱜ 29 ᱚᱫᱷᱭᱟᱭ 13 ᱯᱚᱫ ᱨᱮ ᱱᱚᱝᱠᱟ ᱚᱞ ᱠᱟᱱᱟ, ᱟᱯᱮ ᱫᱚ ᱚᱱᱛᱚᱨ ᱨᱮᱛᱮ ᱵᱟᱰᱟᱭᱤᱧ ᱨᱮᱭᱟᱜ ᱛᱤᱱ ᱨᱮᱯᱮ ᱟᱦᱠᱟᱣᱟ, ᱩᱱ ᱨᱮ ᱤᱧ ᱯᱮ ᱵᱟᱰᱟᱭ ᱫᱟᱲᱮᱭᱟᱹᱧᱟ᱾ ᱢᱚᱛᱞᱚᱵ, ᱤᱥᱚᱨᱮ ᱢᱮᱱᱮᱫ ᱠᱟᱱᱟ, ᱛᱤᱨᱮ ᱚᱱᱛᱚᱨ ᱛᱮ ᱤᱧ ᱯᱮ ᱥᱮᱸᱫᱽᱨᱟᱭᱤᱧᱟ, ᱠᱳᱥᱤᱥ ᱟᱯᱮ, ᱩᱱ ᱡᱚᱠᱷᱟᱡ ᱤᱧ ᱯᱮ ᱵᱟᱰᱟᱭ ᱫᱟᱲᱮᱭᱟᱹᱧᱟ᱾ ᱟᱨ ᱯᱨᱮᱨᱤᱛ ᱟᱯᱚᱥᱛᱚᱞ ᱠᱚᱣᱟᱜ ᱠᱟᱹᱢᱤ, ᱚᱱᱟ ᱨᱮᱭᱟᱜ 10 ᱚᱫᱷᱭᱟᱭ 34 ᱟᱨ 35 ᱨᱮᱵᱚᱱ ᱯᱟᱲᱦᱟᱣ ᱞᱮᱠᱷᱟᱡ, ᱚᱸᱰᱮ ᱯᱟᱛᱨᱟᱥ ᱱᱚᱜᱼᱚ ᱱᱚᱝᱠᱟᱭ ᱢᱮᱱᱮᱫ ᱠᱟᱱᱟ, ᱩᱱᱨᱮ ᱯᱟᱛᱨᱟᱥ ᱫᱚ ᱨᱚᱨᱚᱲ ᱮᱦᱚᱵ ᱮᱱᱟ, ᱤᱧ ᱫᱚ ᱱᱤᱛᱚᱜ ᱥᱟᱹᱨᱤᱜᱤᱧ ᱵᱩᱡᱷᱟᱹᱣ ᱫᱟᱲᱮᱭᱟᱜ ᱠᱟᱱᱟ, ᱤᱥᱚᱨᱟᱜ ᱢᱮᱫᱦᱟ ᱥᱟᱢᱟᱝ ᱨᱮᱫᱚ ᱡᱚᱛᱚ ᱜᱮ ᱠᱚ ᱥᱚᱢᱟᱱ ᱜᱮᱭᱟ᱾ ᱟᱨ ᱢᱤᱢᱤᱫ ᱡᱟᱹᱛ ᱨᱮᱱ ᱠᱚ ᱢᱩᱫᱽ ᱠᱷᱚᱱ ᱚᱠᱚᱭ ᱫᱚ ᱩᱱᱤ ᱠᱚ ᱵᱚᱛᱚᱨᱟᱭ ᱠᱟᱱ ᱟᱨ ᱩᱱᱤᱭᱟᱜ ᱢᱮᱫᱦᱟ ᱥᱟᱢᱟᱝ ᱨᱮ ᱫᱷᱚᱨᱚᱢ ᱠᱚ ᱠᱟᱹᱢᱤ ᱠᱟᱱ, ᱩᱱᱤ ᱫᱚ ᱩᱱᱠᱩᱭ ᱟᱛᱟᱝ ᱠᱚᱣᱟ᱾ ᱱᱚᱰᱮ ᱵᱚᱱ ᱵᱟᱰᱟᱭ ᱠᱮᱫᱟ ᱡᱮ ᱥᱟᱹᱨᱤᱜᱮ ᱯᱟᱛᱨᱟᱥ ᱦᱚᱸᱭ ᱢᱮᱱᱮᱫ ᱠᱟᱱᱟ ᱡᱮ ᱩᱱᱤ ᱟᱴᱠᱟᱨ ᱠᱮᱫᱟ, ᱵᱟᱰᱟᱭ ᱠᱮᱫᱟᱭ ᱡᱮ ᱥᱟᱹᱨᱤᱜᱮ ᱤᱥᱚᱨ ᱫᱚ ᱡᱟᱦᱟᱸᱭ ᱦᱚᱲ ᱵᱟᱭ ᱯᱚᱠᱷᱯᱟᱛᱮᱫ ᱠᱚᱣᱟ, ᱡᱟᱦᱟᱸᱭ ᱫᱷᱚᱨᱚᱢ ᱠᱚ ᱠᱟᱹᱢᱤᱭᱟ, ᱪᱟᱦᱮ ᱤᱥᱟᱹᱭ ᱦᱚᱲ ᱥᱮ ᱵᱤᱱ ᱤᱥᱟᱹᱭ ᱦᱚᱲ, ᱥᱟᱱᱟᱢ ᱠᱚᱜᱮ ᱩᱱᱤ ᱟᱛᱟᱝ ᱠᱚᱣᱟ᱾ ᱟᱨ ᱚᱠᱚᱭ ᱠᱚ ᱤᱥᱚᱨ ᱠᱚ ᱵᱟᱰᱟᱭ ᱠᱟᱫᱮ, ᱥᱟᱹᱨᱤᱜᱮ ᱩᱱᱠᱩ ᱫᱚ ᱵᱟᱧᱪᱟᱣ ᱠᱚ ᱧᱟᱢᱟ ᱡᱟᱦᱟᱸ ᱞᱮᱠᱟ ᱠᱟᱛᱮ ᱜᱮ᱾ ᱟᱫᱚ ᱥᱟᱣᱟᱞ ᱪᱮᱫ ᱱᱤᱭᱟᱹ ᱛᱟᱦᱮᱸ ᱠᱟᱱᱟ ᱡᱮ ᱥᱟᱹᱨᱤᱜᱮ ᱚᱠᱚᱭ ᱵᱷᱟᱜᱮ ᱥᱚᱢᱵᱟᱫ ᱵᱟᱠᱚ ᱟᱸᱡᱚᱢ ᱟᱠᱟᱫ ᱥᱮ ᱡᱤᱥᱩ ᱢᱟᱹᱥᱤ ᱵᱟᱠᱚ ᱵᱟᱰᱟᱭ ᱠᱟᱫᱮ, ᱥᱟᱹᱨᱤᱜᱮ ᱩᱱᱠᱩ ᱱᱚᱨᱚᱠ ᱛᱮᱠᱚ ᱪᱟᱞᱟᱜᱼᱟ? ᱥᱟᱹᱨᱤᱭᱟᱜ ᱠᱟᱛᱷᱟ ᱫᱚ ᱠᱟᱱᱟ, ᱦᱮᱸ, ᱩᱱᱠᱩ ᱫᱚ ᱱᱚᱨᱚᱠ ᱛᱮᱜᱮ ᱠᱚ ᱪᱟᱞᱟᱜᱼᱟ᱾ ᱢᱮᱱᱠᱷᱟᱱ ᱚᱱᱠᱟᱱ ᱠᱟᱛᱷᱟ ᱦᱚᱸ ᱵᱟᱝ ᱠᱟᱱᱟ ᱡᱮ ᱩᱱᱤ ᱥᱟᱹᱨᱤᱜᱮ ᱵᱟᱠᱚ ᱵᱟᱰᱟᱭ ᱠᱟᱫᱮᱭᱟ᱾ ᱥᱟᱱᱟᱢ ᱞᱮᱠᱟᱛᱮ ᱩᱱᱤ ᱫᱚᱭ ᱥᱚᱫᱚᱨ ᱠᱮᱫᱟ ᱢᱚᱱᱮ ᱚᱱᱛᱚᱨ ᱨᱮᱦᱚᱸ᱾ ᱡᱮᱵᱚᱱ ᱯᱟᱲᱦᱟᱣ ᱠᱮᱫ ᱨᱳᱢᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, ᱚᱱᱟ ᱨᱮ 2 ᱚᱫᱷᱭᱟᱭ 15 ᱨᱮ ᱡᱮ ᱢᱚᱱᱮ ᱚᱱᱛᱚᱨ ᱨᱮ ᱟᱹᱱ ᱟᱹᱨᱤ ᱮᱢ ᱟᱠᱟᱱᱟ, ᱢᱚᱛᱞᱚᱵ ᱥᱟᱱᱟᱢ ᱢᱟᱱᱣᱟ ᱠᱚ ᱟᱹᱱ ᱟᱹᱨᱤ ᱮᱢ ᱠᱟᱣᱟᱫ ᱠᱚᱣᱟ, ᱪᱟᱦᱮ ᱩᱱᱠᱩ ᱴᱷᱮᱱ ᱵᱷᱟᱜᱮ ᱥᱚᱢᱵᱟᱫ ᱯᱟᱥᱱᱟᱣ ᱟᱠᱟᱱ, ᱪᱟᱞᱟᱣ ᱟᱠᱟᱱ ᱥᱮ ᱵᱟᱝ ᱪᱟᱞᱟᱣ ᱟᱠᱟᱱ, ᱢᱮᱱᱠᱷᱟᱱ ᱚᱠᱟ ᱟᱭᱟᱜ ᱨᱮᱵᱷᱮᱞᱮᱥᱚᱱ, ᱡᱮᱢᱚᱱ ᱱᱮᱪᱟᱨᱟᱞ ᱨᱮᱵᱷᱮᱞᱮᱥᱚᱱ ᱵᱚᱱ ᱢᱮᱱᱮᱫ ᱠᱟᱱ, ᱯᱨᱚᱠᱨᱤᱛᱤ ᱫᱣᱟᱨᱟ ᱚᱠᱟᱭ ᱯᱨᱚᱠᱚᱴ ᱠᱟᱜ, ᱥᱟᱱᱟᱢᱟᱜ ᱵᱚᱱ ᱧᱮᱞ ᱧᱟᱢ ᱫᱟᱲᱮᱭᱟᱜ ᱠᱟᱱ, ᱩᱱᱤ ᱫᱚ ᱥᱚᱫᱚᱨ ᱟᱠᱟᱱ ᱛᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱤᱥᱚᱨ ᱢᱮᱱᱟᱭᱟ᱾ ᱟᱨ ᱟᱵᱚ ᱛᱤᱱᱟᱹᱜ ᱢᱟᱱᱣᱟ ᱢᱮᱱᱟᱜ ᱠᱚ, ᱥᱟᱹᱨᱤᱜᱮ ᱥᱟᱱᱟᱢ ᱦᱚᱲ ᱵᱚᱱ ᱵᱟᱰᱟᱭ ᱠᱟᱫᱮᱭᱟ᱾ ᱢᱮᱱᱠᱷᱟᱱ ᱨᱳᱢᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, ᱚᱱᱟ ᱨᱮᱱᱟᱜ 1 ᱚᱫᱷᱭᱟᱭ 21 ᱠᱷᱚᱱ 23 ᱯᱚᱫ ᱨᱮ ᱱᱚᱝᱠᱟ ᱚᱞ ᱟᱠᱟᱱᱟ, ᱢᱟᱱᱣᱟ ᱫᱚ ᱩᱱᱤ ᱨᱮᱭᱟᱜ ᱠᱚ ᱵᱟᱲᱟᱭ ᱠᱟᱛᱮ ᱨᱮᱦᱚᱸ ᱤᱥᱚᱨ ᱢᱮᱱᱛᱮ ᱵᱟᱠᱚ ᱢᱮᱦᱢᱟᱣᱟᱫᱮᱭᱟ ᱟᱨ ᱵᱟᱠᱚ ᱜᱩᱱ ᱢᱟᱱᱟᱣ ᱡᱚᱦᱟᱨ ᱟᱫᱮᱭᱟ᱾ ᱩᱱᱠᱩᱣᱟᱜ ᱦᱩᱫᱤᱥ ᱡᱚᱝᱟᱜ ᱠᱚ ᱫᱚ ᱟᱹᱣᱲᱤᱭᱟᱜ ᱮᱱᱟ ᱟᱨ ᱩᱱᱠᱩᱣᱟᱜ ᱵᱮᱵᱩᱡᱽ ᱚᱱᱛᱚᱨ ᱫᱚ ᱧᱩᱛ ᱛᱮ ᱯᱮᱨᱮᱡ ᱟᱠᱟᱱᱟ᱾ ᱩᱱᱠᱩ ᱫᱚ ᱟᱠᱚᱛᱮ ᱟᱹᱠᱤᱞᱟᱱ ᱦᱚᱲ ᱢᱮᱱᱛᱮᱠᱚ ᱞᱟᱹᱭᱟᱹᱜᱚᱜ ᱠᱟᱱ ᱨᱮᱦᱚᱸ ᱟᱥᱚᱠᱟᱭᱛᱮ ᱩᱱᱠᱩ ᱫᱚᱠᱚ ᱞᱮᱞᱦᱟ ᱜᱮᱭᱟ᱾ ᱡᱟᱭᱡᱩᱜᱽ ᱴᱷᱚᱱᱚᱠ ᱛᱮ ᱯᱮᱨᱮᱡ ᱤᱡ ᱤᱥᱥᱚᱨ ᱥᱮᱣᱟ ᱞᱟᱹᱜᱤᱫ ᱵᱟᱹᱜᱤ ᱠᱟᱛᱮ ᱩᱱᱠᱩ ᱫᱚ ᱢᱟᱱᱣᱟ ᱠᱚ, ᱪᱮᱬᱮ ᱠᱚ, ᱡᱟᱱᱣᱟᱨ ᱠᱚ ᱟᱨ ᱞᱮᱧᱚᱜ ᱴᱩᱰᱩᱝᱚᱜ ᱠᱚ ᱠᱚᱣᱟᱜ ᱠᱚ ᱢᱩᱴᱷᱟᱹᱱ ᱠᱚ ᱥᱮᱣᱟᱣᱟᱜ ᱠᱟᱱᱟ᱾ ᱥᱟᱹᱨᱤᱜᱮ ᱱᱚᱰᱮ ᱵᱚᱱ ᱟᱸᱡᱚᱢ ᱠᱮᱫᱟ, ᱟᱨ ᱥᱟᱹᱨᱤᱜᱮ ᱟᱜᱟᱨ ᱱᱤᱛᱚᱜ ᱥᱟᱱᱟᱢ ᱢᱟᱱᱣᱟ ᱪᱟᱦᱮ ᱱᱚᱰᱮ ᱵᱚᱱ ᱵᱟᱰᱟᱭ ᱠᱮᱫ ᱟᱹᱰᱤ ᱵᱤᱨ ᱵᱷᱤᱛᱨᱤ ᱨᱮᱠᱚ ᱛᱟᱦᱮᱱ ᱠᱟᱱ ᱥᱮ ᱥᱟᱺᱜᱤᱧ ᱚᱱᱠᱟᱱ ᱡᱟᱭᱜᱟ ᱨᱮ ᱚᱠᱚᱭ ᱦᱚᱲ ᱵᱟᱠᱚ ᱪᱟᱞᱟᱣ ᱫᱟᱲᱮᱭᱟᱜ, ᱩᱱᱠᱩ ᱦᱚᱸ ᱠᱟᱹᱦᱤ ᱱᱟ ᱠᱟᱹᱦᱤ ᱤᱥᱚᱨ ᱠᱚ ᱵᱟᱰᱟᱭ ᱠᱟᱫᱮᱭᱟ ᱟᱨ ᱚᱠᱟ ᱢᱩᱴᱷᱟᱹᱱ ᱠᱟᱱ, ᱚᱱᱟ ᱤᱥᱚᱨ ᱵᱟᱰᱟᱭ ᱠᱟᱛᱮ ᱨᱮᱦᱚᱸ ᱟᱯᱱᱟᱨ ᱛᱮ ᱦᱚᱲ ᱠᱚ ᱥᱮᱣᱟ ᱟᱠᱚ ᱠᱟᱱᱟ, ᱥᱮ ᱟᱠᱚ ᱞᱟᱹᱜᱤᱫ ᱢᱤᱫᱴᱮᱱ ᱢᱩᱨᱛᱤ ᱠᱚ ᱵᱮᱱᱟᱣ ᱡᱚᱝ ᱠᱟᱱᱟ, ᱥᱮ ᱢᱮᱨᱚᱢ ᱵᱷᱤᱰᱤ ᱮᱢᱟᱱ ᱛᱮᱭᱟᱜ ᱚᱠᱟ ᱤᱥᱚᱨᱮ ᱥᱤᱨᱡᱟᱹᱣ ᱟᱠᱟᱫ ᱚᱱᱟ ᱠᱚᱠᱚ ᱰᱚᱵᱚᱜ ᱟᱜ ᱠᱟᱱᱟ ᱟᱨ ᱠᱚ ᱥᱮᱣᱟᱣᱟᱜ ᱠᱟᱱᱟ ᱤᱥᱚᱨ ᱵᱟᱰᱟᱭ ᱠᱟᱛᱮ ᱨᱮᱦᱚᱸ᱾ ᱟᱫᱚ ᱚᱱᱟ ᱤᱭᱟᱹᱛᱮ ᱩᱱᱠᱩ ᱫᱚ ᱥᱟᱹᱨᱤᱜᱮ ᱥᱟᱹᱡᱟᱹᱭ ᱠᱚ ᱧᱟᱢᱟ᱾ ᱯᱚᱞᱩᱥᱮ ᱢᱮᱱᱮᱫ ᱠᱟᱱ ᱯᱟᱹᱦᱤᱞ ᱠᱚᱨᱤᱱᱛᱷᱤ 9 ᱚᱫᱷᱭᱟᱭ 16 ᱯᱚᱫ ᱨᱮ, ᱚᱱᱟᱨᱮ ᱢᱮᱱᱮᱫ ᱠᱟᱱᱟ ᱡᱮ ᱤᱧ ᱥᱩᱥᱚᱢᱟᱪᱟᱨ ᱵᱟᱹᱧ ᱯᱨᱚᱪᱟᱨ ᱠᱷᱟᱡ ᱤᱧ ᱩᱯᱚᱨ ᱨᱮ ᱦᱟᱭ᱾ ᱢᱚᱛᱞᱚᱵ ᱥᱟᱱᱟᱢ ᱦᱚᱲ ᱡᱮᱢᱚᱱ ᱵᱚᱱ ᱯᱨᱚᱪᱟᱨ ᱟᱨ ᱚᱠᱚᱭ ᱦᱚᱲ ᱵᱟᱠᱚ ᱵᱟᱰᱟᱭ ᱠᱟᱜ ᱩᱱᱠᱩ ᱫᱚ ᱡᱮᱢᱚᱱ ᱠᱟᱛᱷᱟ ᱠᱚ ᱵᱟᱰᱟᱭ ᱫᱟᱲᱮᱭᱟᱜ, ᱚᱱᱠᱟ ᱫᱚ ᱵᱟᱝ ᱡᱮ ᱚᱠᱚᱭ ᱩᱱᱤ ᱡᱚᱱ ᱮᱞᱮᱱ ᱪᱟᱣ ᱮ ᱛᱟᱦᱮᱸ ᱠᱟᱱ, ᱟᱡ ᱡᱳᱥ ᱨᱮᱭ ᱛᱟᱦᱮᱸ ᱠᱟᱱᱟ, ᱢᱮᱱᱠᱷᱟᱱ ᱥᱚᱱᱚᱛ ᱟᱛᱢᱟᱣᱟᱜ ᱜᱟᱭᱰᱮᱱᱥ ᱵᱟᱝ ᱛᱟᱦᱮᱸ ᱠᱟᱱᱟ᱾ ᱥᱚᱱᱚᱛ ᱟᱛᱢᱟᱣᱟᱜ ᱤᱪᱪᱷᱟ ᱪᱮᱫ ᱛᱟᱦᱮᱸ ᱠᱟᱱᱟ, ᱩᱱᱤ ᱵᱟᱭ ᱵᱟᱰᱟᱭ ᱞᱮᱫᱟ᱾ ᱪᱮᱫᱟᱜ ᱡᱮ ᱯᱚᱞᱩᱥ ᱦᱚᱸ ᱚᱱᱠᱟ ᱜᱮ ᱥᱚᱱᱚᱛ ᱟᱛᱢᱟᱣᱟᱜ ᱜᱟᱭᱰᱮᱱᱥ ᱦᱚᱛᱮ ᱛᱮᱜᱮ ᱪᱟᱞᱟᱜ ᱠᱟᱱ ᱛᱟᱦᱮᱱᱟ᱾ ᱪᱮᱫᱟᱜ ᱡᱮ ᱥᱚᱱᱚᱛ ᱟᱛᱢᱟ ᱛᱤᱨᱮ ᱢᱮᱱ ᱠᱮᱫᱟ, ᱟᱜᱟᱨ ᱵᱚᱱ ᱯᱟᱲᱦᱟᱣ ᱠᱷᱟᱡ ᱟᱯᱚᱥᱛᱚᱞ ᱠᱚᱣᱟᱜ ᱠᱟᱹᱢᱤ, ᱚᱱᱟ ᱨᱮᱭᱟᱜ 16 ᱚᱫᱷᱭᱟᱭ 6 ᱟᱨ 7 ᱨᱮ, ᱯᱚᱞ ᱟᱨ ᱩᱱᱤ ᱥᱟᱶᱛᱮᱱ ᱠᱚᱫᱚ ᱥᱚᱱᱚᱛ ᱡᱤᱣᱤ ᱦᱚᱛᱮ ᱛᱮᱠᱚ ᱢᱟᱱᱟ ᱚᱪᱚᱭᱮᱱ ᱛᱮ ᱮᱥᱤᱭᱟ ᱨᱮᱫᱚ ᱵᱟᱠᱚ ᱯᱨᱚᱪᱟᱨ ᱞᱮᱫᱟ᱾ ᱩᱱᱨᱮ ᱩᱱᱠᱩ ᱫᱚ ᱯᱷᱨᱩᱜᱤᱭᱟ ᱟᱨ ᱜᱟᱞᱟᱛᱤᱭᱟ ᱯᱨᱚᱫᱮᱥ ᱨᱮᱭᱟᱜ ᱥᱟᱱᱟᱢ ᱡᱟᱭᱜᱟ ᱛᱮᱠᱚ ᱪᱟᱞᱟᱣ ᱮᱱᱟ᱾ ᱟᱫᱚ ᱢᱩᱥᱤᱭᱟᱹ ᱟᱲᱮ ᱛᱮᱠᱚ ᱦᱮᱡ ᱮᱱ ᱠᱷᱟᱱ ᱩᱱᱠᱩ ᱫᱚ ᱵᱮᱛᱷᱟᱱᱤᱭᱟ ᱫᱤᱥᱚᱢ ᱛᱮ ᱪᱟᱞᱟᱜ ᱠᱚ ᱠᱩᱨᱩᱢᱩᱴᱩ ᱠᱮᱫᱟ, ᱢᱮᱱᱠᱷᱟᱱ ᱡᱤᱥᱩ ᱨᱮᱱ ᱡᱤᱣᱤ ᱫᱚ ᱵᱟᱭ ᱥᱮᱱ ᱦᱚᱪᱚᱣᱟᱜ ᱠᱚᱣᱟ᱾ ᱱᱚᱰᱮ ᱵᱚᱱ ᱟᱸᱡᱚᱢ ᱠᱮᱫᱟ ᱡᱮ ᱥᱟᱹᱨᱤᱜᱮ ᱚᱠᱟᱨᱮ, ᱚᱠᱟ ᱡᱟᱭᱜᱟ ᱨᱮ ᱥᱚᱱᱚᱛ ᱟᱛᱢᱟ ᱢᱚᱱᱮ ᱢᱮᱱᱟᱜ, ᱚᱸᱰᱮ ᱥᱟᱹᱨᱤᱜᱮ ᱤᱥᱚᱨᱟᱜ ᱠᱟᱛᱷᱟ ᱯᱨᱚᱪᱟᱨᱚᱜᱼᱟ᱾ ᱟᱨ ᱚᱠᱟ ᱡᱟᱭᱜᱟ ᱨᱮ ᱥᱚᱱᱚᱛ ᱟᱛᱢᱟᱣᱟᱜ ᱤᱪᱪᱷᱟ ᱵᱟᱹᱱᱩᱜ, ᱚᱸᱰᱮ ᱫᱚ ᱥᱟᱹᱨᱤᱜᱮ ᱚᱠᱟ ᱞᱮᱠᱟ ᱯᱚᱞᱩᱥ ᱮ ᱢᱟᱱᱟ ᱠᱮᱫᱮ, ᱥᱮ ᱩᱱᱠᱩ ᱩᱱᱤ ᱨᱮᱱ ᱥᱟᱶᱛᱮ ᱠᱚ ᱛᱟᱦᱮᱸ ᱠᱟᱱ, ᱩᱱᱠᱩᱭ ᱢᱟᱱᱟ ᱠᱮᱫ ᱠᱚ᱾ ᱚᱱᱠᱟ ᱜᱮ ᱟᱵᱚ ᱦᱚᱸ ᱟᱹᱰᱤ ᱡᱟᱹᱨᱩᱲ ᱠᱟᱱ ᱛᱟᱵᱚᱱᱟ ᱡᱮ ᱤᱥᱚᱨᱟᱜ ᱤᱪᱪᱷᱟ ᱪᱮᱫ ᱠᱟᱱ, ᱩᱱᱤᱭᱟᱜ ᱢᱚᱱᱮ ᱡᱚᱝᱟᱜ ᱪᱮᱫ ᱠᱟᱱ ᱵᱟᱰᱟᱭ ᱡᱟᱹᱨᱩᱲ ᱠᱟᱱ ᱛᱟᱵᱚᱱᱟ᱾ ᱚᱱᱠᱟ ᱫᱚ ᱵᱟᱝ ᱡᱳᱥ ᱨᱮ ᱡᱮ ᱡᱚᱱ ᱮᱞᱮᱱ ᱪᱟᱣ ᱞᱮᱠᱟ ᱡᱮ ᱵᱚᱱ ᱪᱟᱞᱟᱣ ᱜᱚᱫᱚᱜᱼᱟ, ᱚᱸᱰᱮ ᱵᱟᱵᱚᱱ ᱵᱟᱲᱟᱭᱟ ᱩᱱᱠᱩ ᱪᱮᱫ ᱵᱷᱟᱥᱟ ᱠᱚ ᱨᱚᱲᱮᱫ ᱠᱟᱱᱟ, ᱢᱮᱱᱠᱷᱟᱱ ᱮᱱᱦᱚᱸ ᱡᱳᱥ ᱨᱮ ᱪᱟᱞᱟᱣ ᱠᱟᱛᱮ ᱡᱚᱵᱚᱨᱡᱚᱥᱛᱤ ᱚᱱᱟ ᱦᱚᱸ, ᱪᱮᱫᱟᱜ ᱡᱮ ᱚᱠᱟ ᱡᱟᱭᱜᱟ ᱵᱮᱱ ᱜᱮᱭᱟ ᱤᱞᱤᱜᱟᱞ ᱛᱟᱹᱨᱤᱠᱮ ᱛᱮ ᱪᱟᱞᱟᱣ ᱠᱟᱛᱮ, ᱚᱱᱠᱟ ᱫᱚ ᱵᱟᱝ᱾ ᱪᱮᱫᱟᱜ ᱡᱮ ᱟᱵᱚ ᱤᱥᱚᱨ ᱵᱩᱫᱽᱫᱷᱤ ᱟᱹᱠᱤᱞ ᱮ ᱮᱢ ᱠᱟᱣᱟᱫ ᱵᱚᱱᱟ, ᱥᱚᱱᱚᱛ ᱟᱛᱢᱟ ᱮᱢ ᱠᱟᱣᱟᱫ ᱵᱚᱱᱟ, ᱩᱱᱤᱭᱟᱜ ᱜᱟᱭᱰᱮᱱᱥ ᱞᱮᱠᱟᱛᱮ ᱟᱵᱚ ᱵᱚᱱ ᱪᱟᱞᱟᱜ, ᱟᱨ ᱡᱮᱢᱚᱱ ᱢᱤᱫ ᱮᱴᱟᱜ ᱦᱚᱲ ᱡᱮᱢᱚᱱ ᱠᱟᱛᱷᱟ ᱠᱚ ᱵᱟᱰᱟᱭ ᱫᱟᱲᱮᱭᱟᱜ ᱟᱨ ᱩᱱᱠᱩ ᱦᱚᱸ ᱵᱟᱧᱪᱟᱣ ᱠᱚ ᱧᱟᱢ ᱫᱟᱲᱮᱭᱟᱜ᱾ ᱱᱤᱭᱟᱹ ᱫᱚ ᱥᱟᱹᱨᱤᱜᱮ ᱟᱹᱰᱤ ᱠᱚᱴᱷᱤᱱ ᱠᱟᱱ ᱜᱮᱭᱟ᱾ ᱡᱟᱦᱟᱸᱭ ᱦᱚᱲ ᱞᱟᱹᱭᱟᱭ ᱠᱤ ᱥᱟᱹᱨᱤᱜᱮ ᱱᱚᱨᱚᱠ ᱛᱮᱢ ᱪᱟᱞᱟᱜᱼᱟ, ᱡᱟᱹᱨᱩᱲᱤ ᱫᱚ ᱵᱟᱝ ᱠᱟᱱᱟ᱾ ᱚᱠᱚᱭ ᱤᱥᱚᱨ ᱠᱚ ᱵᱟᱰᱟᱭ ᱠᱟᱫᱮ, ᱵᱟᱠᱚ ᱵᱟᱰᱟᱭ ᱠᱟᱫᱮ, ᱩᱱᱠᱩ ᱦᱚᱸ, ᱚᱠᱚᱭ ᱠᱚ ᱵᱟᱰᱟᱭ ᱠᱟᱫᱮ ᱢᱮᱱᱠᱷᱟᱱ ᱤᱥᱚᱨᱟᱜ ᱠᱟᱛᱷᱟ ᱞᱮᱠᱟᱛᱮ ᱵᱟᱠᱚ ᱪᱟᱞᱟᱜ ᱠᱷᱟᱱ, ᱩᱱᱠᱩ ᱦᱚᱸ ᱱᱚᱨᱚᱠ ᱛᱮᱠᱚ ᱪᱟᱞᱟᱜᱼᱟ᱾ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱫᱟᱭᱟ ᱠᱟᱛᱮ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱦᱚᱸ ᱠᱚᱢᱮᱱᱴ ᱯᱮ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱩᱱᱠᱩ ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱢᱟ ᱛᱚᱵᱮ, ᱡᱚᱦᱟᱨ᱾